ᱡᱟᱦᱟᱸᱭᱮᱢ ᱚᱵᱚᱦᱮᱞᱟ ᱞᱮᱠᱚ ᱠᱷᱟᱱ ᱛᱤᱱᱟᱹᱜ ᱜᱟᱱ ᱠᱚᱥᱴᱚ ᱵᱩᱡᱷᱟᱹᱜᱼᱟ, ᱚᱱᱟ ᱫᱚ ᱩᱱ ᱦᱤᱞᱳᱜ ᱜᱮᱢ ᱵᱩᱡᱷᱟᱹᱣᱟ, ᱛᱤᱥ ᱦᱤᱞᱳᱜ ᱡᱟᱦᱟᱸᱭ ᱟᱢ ᱠᱚ ᱚᱵᱚᱦᱮᱞᱟ ᱢᱮᱭᱟ᱾ ᱡᱤᱭᱚᱱ ᱨᱮ ᱡᱟᱦᱟᱸ ᱛᱤᱱᱟᱹᱜ ᱢᱚᱡᱽ ᱠᱟᱹᱢᱤ ᱜᱮ ᱠᱟᱹᱢᱤᱭ ᱢᱮ, ᱮᱱᱛᱮ ᱨᱮᱦᱚᱸ ᱡᱟᱦᱟᱸᱭ ᱵᱟᱝ ᱡᱟᱦᱟᱸᱭ ᱴᱷᱮᱱ ᱫᱚᱢ ᱵᱟᱹᱲᱤᱡᱚᱜ ᱜᱮᱭᱟ᱾ ᱢᱩᱨᱠᱷᱚ ᱫᱚ ᱟᱢ ᱫᱚ ᱵᱟᱝ ᱠᱟᱱᱟᱢ᱾ ᱢᱩᱨᱠᱷᱚ ᱫᱚ ᱩᱱᱠᱩ ᱠᱟᱱᱟ ᱠᱚ, ᱚᱠᱚᱭ ᱢᱤᱫ ᱫᱤᱱ ᱠᱚ ᱢᱮᱛᱟᱜ ᱢᱮ ᱛᱟᱦᱮᱸᱫ, "ᱟᱢ ᱵᱟᱹᱜᱤ ᱠᱟᱛᱮ ᱤᱧ ᱫᱚ ᱵᱟᱹᱧ ᱪᱟᱞᱟᱜᱼᱟ᱾" ᱨᱟᱸᱜᱟᱣ ᱞᱟᱦᱟᱨᱮ ᱛᱷᱚᱲᱟ ᱜᱟᱱᱮᱢ ᱜᱩᱱᱟᱹᱱᱚᱜᱼᱟ, ᱪᱮᱫᱟᱜ ᱥᱮ ᱡᱚᱛᱚ ᱨᱟᱸᱜᱟᱣ ᱛᱮᱜᱮ ᱟᱵᱚ ᱠᱷᱚᱱ ᱟᱵᱚᱣᱟᱜ ᱢᱩᱞᱞᱚᱵᱟᱱ ᱡᱤᱱᱤᱥᱮ ᱨᱮᱡ ᱪᱟᱵᱟ ᱵᱚᱱᱟ᱾ ᱟᱛᱳ ᱚᱲᱟᱜ ᱫᱚ ᱚᱱᱠᱟ ᱜᱮ ᱢᱮᱱᱟᱜᱼᱟ, ᱠᱷᱟᱹᱞᱤ ᱵᱚᱫᱚᱞ ᱟᱠᱟᱱᱟᱢ ᱩᱱᱤ ᱤᱧ ᱨᱮᱱ ᱟᱢ᱾ ᱡᱩᱫᱤᱢ ᱫᱟᱲᱮᱭᱟᱜ ᱠᱷᱟᱱ ᱡᱟᱦᱟᱸᱭᱟᱜ ᱥᱩᱠ ᱨᱮᱱ ᱠᱟᱨᱚᱱ ᱦᱩᱭ ᱞᱮᱜᱟᱜ ᱢᱮ, ᱫᱩᱠ ᱨᱮᱱ ᱠᱟᱨᱚᱱ ᱫᱚ ᱵᱟᱝ᱾ ᱢᱚᱱᱮ ᱨᱮᱱᱟᱝ ᱠᱚᱥᱴᱚ ᱟᱨ ᱢᱮᱫ ᱨᱮᱱᱟᱝ ᱢᱮᱫ ᱫᱟᱜ ᱦᱚᱲ ᱥᱟᱢᱟᱝ ᱨᱮᱫᱚ ᱟᱞᱚᱢ ᱩᱫᱩᱜᱟ, ᱪᱮᱫᱟᱜ ᱥᱮ ᱦᱚᱲ ᱫᱚ ᱫᱩᱠ ᱜᱮ ᱮᱢ ᱫᱟᱲᱮᱭᱟᱢᱟ, ᱢᱮᱱᱠᱷᱟᱱ ᱫᱩᱠ ᱨᱮᱱᱟᱜ ᱵᱷᱟᱜᱽ ᱫᱚ ᱵᱟᱭ ᱦᱟᱛ ᱫᱟᱲᱮᱭᱟᱛᱟᱢᱟ᱾ ᱡᱚᱠᱷᱚᱱ ᱰᱩᱵᱟᱹ ᱫᱟᱜ ᱦᱤᱡᱩᱜᱼᱟ, ᱩᱱ ᱥᱚᱢᱚᱭ ᱦᱟᱹᱠᱩ ᱢᱩᱡ ᱠᱚ ᱡᱚᱢ ᱠᱚᱣᱟ, ᱟᱨ ᱡᱚᱠᱷᱚᱱ ᱫᱟᱜ ᱟᱸᱡᱮᱫᱚᱜᱼᱟ, ᱩᱱ ᱥᱚᱢᱚᱭ ᱢᱩᱡ ᱦᱟᱹᱠᱩ ᱠᱚ ᱡᱚᱢ ᱠᱚᱣᱟ᱾ ᱡᱤᱭᱚᱱ ᱨᱮ ᱡᱚᱛᱚ ᱦᱚᱲ ᱥᱩᱡᱳᱜᱽ ᱠᱚ ᱧᱟᱢᱟ, ᱠᱷᱟᱹᱞᱤ ᱚᱱᱟ ᱫᱤᱱ ᱦᱤᱡᱩᱜ ᱞᱟᱹᱜᱤᱫ ᱛᱟᱺᱜᱤ ᱛᱟᱦᱮᱱ ᱦᱩᱭᱩᱜᱼᱟ᱾ ᱥᱟᱛᱴᱤ ᱨᱚᱝ ᱡᱩᱫᱤ ᱵᱟᱝ ᱢᱮᱥᱟ ᱞᱮᱱᱠᱷᱟᱱ, ᱨᱚᱝ ᱫᱷᱚᱱᱩ ᱫᱚ ᱵᱟᱝ ᱦᱩᱭᱩᱜᱼᱟ᱾ ᱟᱨ ᱞᱟᱸᱫᱟ, ᱨᱟᱜ, ᱨᱟᱸᱜᱟᱣ, ᱯᱟᱹᱛᱭᱟᱹᱣ, ᱚᱵᱷᱤᱢᱟᱱ, ᱠᱩᱠᱢᱩ ᱟᱨ ᱫᱩᱠ, ᱱᱚᱣᱟ ᱠᱚ ᱥᱟᱛᱴᱤ ᱡᱤᱱᱤᱥ ᱵᱟᱝ ᱢᱮᱥᱟ ᱞᱮᱱᱠᱷᱟᱱ ᱫᱩᱞᱟᱹᱲ ᱵᱟᱝ ᱦᱩᱭᱩᱜᱼᱟ᱾ ᱡᱤᱭᱚᱱ ᱨᱮ ᱡᱟᱦᱟᱸᱭ ᱧᱟᱢ ᱠᱟᱛᱮ ᱦᱚᱸ ᱡᱩᱫᱤ ᱟᱨᱦᱚᱸ ᱢᱚᱡᱽ ᱡᱟᱦᱟᱸᱭᱮᱢ ᱠᱷᱚᱡᱚᱜ ᱠᱷᱟᱱ, ᱛᱚᱵᱮ ᱢᱤᱫ ᱫᱤᱱᱮᱢ ᱧᱮᱞᱟ, ᱡᱤᱭᱚᱱ ᱨᱮ ᱡᱚᱛᱚ ᱠᱷᱚᱱ ᱢᱩᱞᱞᱚᱵᱟᱱ ᱦᱚᱲᱮᱢ ᱟᱫᱮᱭᱟ᱾ ᱚᱠᱚᱭ ᱟᱢᱮ ᱟᱜᱷᱟᱛ ᱟᱠᱟᱫ ᱢᱮᱭᱟ, ᱩᱱᱤ ᱫᱚ ᱦᱤᱲᱤᱧᱮᱢ᱾ ᱢᱮᱱᱠᱷᱟᱱ ᱚᱱᱟ ᱟᱜᱷᱟᱛ ᱠᱷᱚᱱ ᱚᱠᱟ ᱥᱤᱠᱠᱷᱟᱢ ᱧᱟᱢ ᱟᱠᱟᱫᱟ, ᱚᱱᱟ ᱫᱚ ᱟᱞᱚᱢ ᱦᱤᱲᱤᱧᱟ᱾ ᱵᱟᱹᱲᱤᱡ ᱞᱟᱹᱜᱤᱫ ᱫᱚ ᱥᱚᱢᱚᱭ ᱵᱟᱝ ᱞᱟᱜᱟᱜᱼᱟ, ᱥᱚᱢᱚᱭ ᱫᱚ ᱞᱟᱜᱟᱜᱼᱟ ᱵᱟᱹᱲᱤᱡ ᱥᱩᱫᱷᱨᱟᱹᱣ ᱞᱟᱹᱜᱤᱫ᱾ ᱫᱷᱟᱹᱨᱛᱤ ᱨᱮ ᱡᱚᱛᱚ ᱠᱷᱚᱱ ᱦᱟᱢᱟᱞ ᱠᱟᱹᱢᱤ ᱫᱚ ᱦᱩᱭᱩᱜ ᱠᱟᱱᱟ ᱟᱢᱛᱮ ᱟᱢᱟᱜ ᱥᱚᱝᱥᱳᱫᱷᱚᱱ᱾ ᱟᱨ ᱡᱚᱛᱚ ᱠᱷᱚᱱ ᱟᱞᱜᱟ ᱠᱟᱹᱢᱤ ᱦᱩᱭᱩᱜ ᱠᱟᱱᱟ ᱮᱴᱟᱜ ᱦᱚᱲᱟᱜ ᱚᱠᱛᱟ᱾ ᱛᱚ ᱵᱚᱭᱦᱟ ᱠᱚ, ᱱᱤᱡᱮᱨᱟᱜ ᱵᱮᱵᱟᱹᱲᱤᱡ ᱱᱤᱡᱮ ᱛᱮᱵᱚᱱ ᱥᱚᱝᱥᱳᱫᱷᱚᱱ ᱢᱟ ᱟᱨ ᱦᱚᱲᱟᱜ ᱵᱟᱵᱚᱱ ᱚᱠᱛᱟᱭ ᱢᱟ᱾ ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱡᱚᱛᱚ ᱦᱚᱲ ᱢᱚᱡᱽ ᱫᱚᱦᱚ ᱠᱚᱯᱮ ᱟᱨ ᱟᱯᱮ ᱦᱚᱸ ᱢᱚᱡᱽ ᱛᱟᱦᱮᱱ ᱯᱮ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾